ᱫᱟᱠᱚ᱾ ᱟᱯᱮ ᱪᱮᱫ ᱪᱤᱠᱟᱹᱭ ᱫᱟᱯᱮ? ᱟᱨ ᱜᱩᱰᱤ ᱦᱟᱞᱟᱝ ᱫᱟᱞᱮ᱾ ᱵᱟᱵᱚ ᱪᱟᱞᱟᱣ ᱫᱟᱲᱮᱭᱟᱜᱼᱟ, ᱵᱟᱵᱚ ᱪᱟᱞᱟᱣ ᱫᱟᱲᱮᱭᱟᱜᱼᱟ᱾ ᱛᱚ ᱪᱟᱞᱟᱣ ᱫᱟᱲᱮᱭᱟᱜᱼᱟ ᱵᱚ᱾ ᱮ ᱟᱠᱟᱥ, ᱟᱠᱟᱥ, ᱨᱚᱲ ᱢᱮ ᱠᱟᱹᱴᱤᱡ᱾ ᱪᱮᱫ? ᱨᱚᱲ ᱢᱮ ᱵᱷᱟᱹᱜᱤ ᱛᱮ᱾ ᱪᱮᱫ? ᱢᱟᱨᱟᱝ ᱦᱟᱹᱛᱤ ᱞᱮᱠᱟ ᱨᱚᱲᱮᱫ ᱫᱚ᱾ ᱪᱮᱫ? ᱦᱚᱸᱜᱼᱚᱭ ᱦᱟᱱᱮ ᱠᱩᱰᱤ ᱡᱚ ᱠᱟᱱᱟ, ᱟᱨ ᱦᱚᱸᱜᱼᱚᱭ ᱱᱤᱛᱚᱜ ᱦᱟᱱᱮ ᱦᱟᱸᱰᱮ, ᱦᱟᱱᱮ ᱦᱟᱸᱰᱮ ᱠᱩᱸᱰᱤ ᱠᱚ ᱦᱟᱞᱟᱝ ᱫᱚ᱾ ᱤᱧ ᱫᱮᱡᱚᱜ ᱠᱟᱱ ᱫᱟᱨᱮ᱾ ᱫᱮᱡᱚᱜ ᱢᱮ᱾ ᱫᱟᱨᱮ ᱫᱮᱡᱚᱜ ᱠᱟᱱᱟᱭ ᱟᱠᱟᱥ᱾ ᱦᱟᱭ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ᱾ ᱟᱨ ᱯᱮ ᱧᱮᱞ ᱫᱟᱲᱮᱭᱟᱜ ᱠᱟᱱᱟ, ᱱᱤᱛᱚᱜ ᱥᱮᱛᱟᱜ ᱢᱟᱱᱮ ᱤᱱᱠᱟᱹ 8ᱴᱟ ᱜᱟᱱ ᱵᱟᱡᱟᱜ ᱠᱟᱱᱟ, ᱟᱨ ᱛᱮᱦᱮᱧ ᱫᱚ ᱟᱹᱰᱤ ᱪᱮᱦᱨᱟᱭ ᱩᱢᱩᱞ ᱠᱟᱫᱟ᱾ ᱟᱨ ᱛᱮᱦᱮᱧ ᱫᱚ ᱵᱟᱭ ᱥᱤᱛᱩᱝ ᱮᱫᱟ, ᱟᱨ ᱨᱤᱢᱤᱞ ᱨᱤᱢᱤᱞ ᱠᱟᱫᱟᱭ᱾ ᱢᱳᱥᱚᱢ ᱴᱟ ᱟᱹᱰᱤ ᱡᱩᱛ, ᱟᱨ ᱧᱮᱞ ᱫᱟᱲᱮᱭᱟᱜ ᱠᱟᱱᱟ ᱯᱮ, ᱟᱞᱮ ᱫᱚ ᱯᱩᱨᱟᱹ ᱞᱟᱴᱟ ᱞᱟᱴᱟ ᱛᱮᱞᱮ ᱪᱟᱞᱟᱜ ᱠᱟᱱᱟ᱾ ᱱᱚᱣᱟ ᱞᱟᱴᱟ ᱠᱚᱨᱮ ᱥᱮ ᱦᱟᱹᱛᱤ ᱠᱚ ᱦᱤᱡᱩᱜ ᱜᱮᱭᱟ, ᱦᱟᱹᱛᱤ᱾ ᱧᱮᱞ ᱫᱟᱲᱮᱭᱟᱜ ᱠᱟᱱᱟ ᱯᱮ, ᱟᱫᱚ ᱮᱠᱷᱮᱱ ᱞᱟᱴᱟ ᱜᱮ᱾ ᱱᱚᱣᱟ ᱠᱚᱨᱮ ᱥᱮ ᱦᱟᱹᱛᱤ ᱠᱚ ᱦᱤᱡᱩᱜ ᱜᱮᱭᱟ᱾ ᱟᱨ ᱦᱟᱱᱠᱤᱱ ᱵᱟᱹᱵᱩ ᱛᱟᱹᱠᱤᱱ ᱠᱤᱱ ᱞᱟᱦᱟ ᱠᱟᱱᱟ, ᱵᱚᱛᱚᱨ ᱜᱮ ᱵᱟᱹᱠᱤᱱ ᱵᱚᱛᱚᱨᱚᱜ ᱠᱟᱱᱟ ᱦᱟᱱᱠᱤᱱ᱾ ᱢᱟ, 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 ᱢᱟ᱾ ᱦᱟᱱᱠᱤᱱ ᱠᱤᱱ ᱫᱟᱹᱲ ᱠᱮᱫᱟ᱾ ᱟᱨ ᱱᱚᱣᱟ ᱦᱚᱨ ᱦᱚᱸ ᱵᱟᱞᱮ ᱯᱟᱸᱡᱟ ᱧᱟᱢ ᱮᱫᱟ, ᱚᱱᱠᱟ ᱜᱮᱞᱮ ᱛᱟᱲᱟᱢ ᱮᱫᱟ᱾ ᱟᱨ ᱵᱟᱹᱵᱩ ᱛᱟᱹᱠᱤᱱ ᱦᱚᱸ ᱮᱴᱟᱜ ᱥᱮᱫ ᱠᱤᱱ ᱪᱟᱞᱟᱜ ᱠᱟᱱᱟ᱾ ᱟᱨ ᱛᱮᱦᱮᱧ ᱫᱚ ᱪᱟᱞᱟᱜ ᱠᱟᱱᱟᱞᱮ ᱠᱩᱸᱭᱰᱤ ᱦᱟᱞᱟᱝ᱾ ᱡᱟᱦᱟᱸᱭ ᱠᱩᱸᱭᱰᱤ ᱯᱮ ᱧᱮᱞ ᱟᱠᱟᱫᱼᱟ ᱥᱮ ᱵᱟᱝᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱮᱦᱮᱧ ᱫᱚ ᱠᱩᱸᱭᱰᱤᱧ ᱫᱮᱠᱷᱟᱣ ᱟᱯᱮᱭᱟ᱾ ᱠᱩᱸᱭᱰᱤ ᱞᱮ ᱦᱟᱞᱟᱝ ᱟᱹᱜᱩᱭᱟ, ᱮᱵᱚᱝ ᱚᱠᱟ ᱞᱮᱠᱟ ᱦᱟᱞᱟᱝ ᱟᱹᱜᱩ ᱠᱟᱛᱮ ᱪᱤᱠᱟᱹᱭᱟᱠᱚ ᱠᱩᱸᱭᱰᱤ, ᱴᱩᱠᱩᱡ ᱨᱮᱞᱮ ᱡᱚᱵᱮᱭᱟ ᱟᱨᱠᱤ ᱫᱟᱜ ᱨᱮ, ᱚᱱᱟ ᱦᱚᱸᱞᱮ ᱫᱮᱠᱷᱟᱣ ᱟᱯᱮᱭᱟ᱾ ᱟᱨ ᱨᱤᱠᱫᱟᱹ ᱩᱰᱟᱹᱝ ᱠᱟᱛᱮ ᱪᱮᱫᱠᱟ ᱠᱟᱛᱮ ᱠᱚ ᱤᱭᱟᱹᱭ ᱛᱮᱠᱚ ᱥᱩᱱᱩᱢᱟᱠᱚ, ᱚᱱᱟ ᱦᱚᱸᱞᱮ ᱫᱮᱠᱷᱟᱣ ᱟᱯᱮᱭᱟ᱾ ᱢᱟᱱᱮ ᱠᱩᱸᱭᱰᱤ ᱦᱟᱱᱮ ᱨᱤᱠᱫᱟᱹᱣ ᱠᱟᱛᱮ ᱚᱱᱟ ᱫᱟᱹᱞ ᱛᱮᱫ ᱞᱮ ᱩᱰᱩᱝᱟ, ᱟᱨ ᱚᱱᱟ ᱠᱚ ᱥᱩᱱᱩᱢ ᱞᱮᱱ ᱠᱚ ᱤᱫᱤᱭᱟ, ᱚᱱᱟ ᱦᱚᱸᱞᱮ ᱫᱮᱠᱷᱟᱣ ᱟᱯᱮᱭᱟ ᱛᱮᱦᱮᱧ ᱫᱚ᱾ ᱠᱩᱸᱭᱰᱤ ᱨᱮᱭᱟᱜ ᱜᱮ ᱯᱩᱨᱟᱹ ᱵᱞᱚᱜ ᱛᱟᱦᱮᱱ ᱠᱟᱱᱟ ᱛᱮᱦᱮᱧ᱾ ᱟᱫᱚ ᱠᱩᱸᱭᱰᱤ ᱦᱟᱞᱟᱝ ᱠᱷᱚᱡᱟᱜ, ᱢᱟᱱᱮ ᱫᱟᱨᱮ ᱵᱩᱴᱟᱹ ᱠᱷᱚᱡ ᱞᱮ ᱦᱟᱞᱟᱝ ᱟᱹᱜᱩᱭᱟ, ᱛᱚ ᱦᱟᱞᱟᱝ ᱞᱮ ᱪᱟᱞᱟᱜ ᱠᱟᱱᱟ᱾ ᱛᱟᱨᱯᱚᱨᱮ ᱞᱮ ᱟᱹᱜᱩᱭ ᱛᱮ ᱪᱤᱠᱟᱹᱭᱟᱠᱚ ᱠᱚ ᱴᱩᱠᱩᱡ ᱨᱮᱫᱚ? ᱫᱟᱜ ᱨᱮ ᱡᱚᱵᱮ ᱦᱩᱭᱩᱜᱼᱟ ᱚᱱᱟ ᱫᱚ ᱟᱨᱠᱤ, ᱯᱩᱴᱷᱩᱡ ᱩᱰᱩᱠ ᱠᱟᱛᱮ᱾ ᱟᱪᱪᱷᱟ, ᱧᱮᱞᱟᱯᱮ ᱦᱟᱸᱜ, ᱪᱚᱞᱚ ᱵᱚᱱ ᱦᱟᱱᱛᱮ᱾ ᱟᱪᱪᱷᱟ, ᱟᱨᱚ ᱠᱟᱡᱩ ᱠᱚ ᱧᱟᱢ ᱠᱮᱫ ᱛᱟᱞᱮᱭᱟ ᱦᱟᱱᱮ᱾ ᱚᱱᱟ ᱛᱮᱜᱮ ᱢᱮ᱾ ᱦᱟᱯᱮ, ᱟᱞᱚᱵᱤᱱ ᱪᱟᱞᱟᱜᱼᱟ ᱦᱟᱯᱮᱭᱟ᱾ ᱟᱨ ᱠᱩᱸᱭᱰᱤ ᱫᱚᱠᱚ ᱪᱤᱠᱟᱹᱭᱟᱠᱚ? ᱤᱧ ᱫᱚ ᱵᱟᱹᱧ ᱵᱟᱲᱟᱭᱟ ᱪᱮᱫᱠᱟ᱾ ᱫᱟᱨᱮ ᱨᱮᱠᱚ ᱦᱟᱞᱟᱝ ᱟᱹᱜᱩᱭ ᱛᱮ ᱟᱫᱚ ᱪᱤᱠᱟᱹ ᱦᱩᱭᱩᱜᱼᱟ? ᱫᱟᱨᱮ ᱨᱮ ᱦᱟᱞᱟᱝ ᱟᱹᱜᱩ ᱠᱟᱛᱮ ᱤᱭᱟᱹ᱾ ᱴᱩᱠᱩᱡ ᱨᱮ ᱡᱚᱵᱮ ᱠᱟᱛᱮ ᱵᱟᱨᱥᱤᱧ ᱛᱟᱦᱮᱸ ᱠᱟᱛᱮ ᱛᱟᱨᱯᱚᱨᱮ ᱠᱚᱴᱮᱡ ᱦᱩᱭᱩᱜᱼᱟ ᱟᱨ ᱵᱟᱠᱷᱟᱡ ᱨᱤᱠᱫᱟᱹᱣ᱾ ᱛᱟᱹᱠᱤᱱ ᱯᱮ ᱧᱮᱞ ᱫᱟᱲᱮᱭᱟᱠᱤᱱ ᱠᱟᱱᱟ ᱪᱮᱫ ᱞᱮᱠᱟ ᱠᱤᱱ ᱜᱟᱛᱮ ᱠᱟᱱᱟ ᱟᱨ ᱠᱤᱱ ᱛᱟᱲᱟᱢ ᱟᱠᱟᱫᱟ᱾ ᱟᱨ ᱱᱚᱛᱮ ᱠᱚᱭᱚᱜ ᱵᱤᱱ ᱠᱟᱹᱴᱤᱡ, ᱦᱚᱲ ᱠᱚ ᱠᱟᱹᱴᱤᱡ ᱠᱚ ᱧᱮᱞ ᱵᱤᱱᱟ᱾ ᱦᱮᱸ, ᱱᱚᱣᱟ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱥᱮᱴᱮᱨ ᱠᱟᱱᱟᱞᱮ ᱠᱩᱸᱭᱰᱤ ᱵᱩᱴᱟᱹ᱾ ᱟᱨ ᱠᱩᱸᱭᱰᱤ ᱞᱮ ᱦᱟᱞᱟᱝᱟ ᱱᱤᱛᱚᱜ ᱫᱚ᱾ ᱱᱚᱜᱼᱚᱭ ᱱᱚᱣᱟ ᱢᱟᱛᱠᱚᱢ ᱫᱟᱨᱮ ᱵᱩᱴᱟᱹ ᱠᱚ ᱞᱟᱹᱭᱟ ᱱᱚᱣᱟ ᱫᱚ᱾ ᱚᱱᱟ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱟᱛᱠᱚᱢ ᱫᱟᱨᱮ ᱵᱩᱴᱟᱹ ᱠᱟᱱᱟ᱾ ᱟᱨ ᱱᱚᱰᱮ ᱫᱚ ᱱᱩᱠᱩ ᱵᱟᱹᱵᱩ, ᱟᱹᱵᱤᱱ ᱵᱟᱹᱵᱤᱱ ᱦᱟᱞᱟᱝᱟ? ᱫᱩ ᱦᱟᱞᱟᱝ ᱵᱤᱱ ᱫᱩ᱾ ᱦᱮᱸ ᱵᱟᱵᱟ ᱜᱳ, ᱚᱪᱚᱜ ᱢᱮ, ᱦᱚᱨ ᱠᱷᱚᱡᱟᱜ ᱚᱪᱚᱜ ᱢᱮ, ᱛᱮᱱ ᱢᱮᱭᱟ ᱠᱚ, ᱚᱪᱚᱜ ᱢᱮ, ᱚᱪᱚᱜ ᱢᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱟᱛᱠᱚᱢ ᱫᱟᱨᱮ ᱵᱩᱴᱟᱹ ᱞᱮ ᱦᱮᱡ ᱟᱠᱟᱱᱟ᱾ ᱟᱨ ᱱᱚᱰᱮ ᱠᱩᱸᱭᱰᱤ ᱞᱮ ᱦᱟᱞᱟᱝᱟ, ᱢᱟᱱᱮ ᱢᱟᱛᱠᱚᱢ ᱫᱟᱨᱮ ᱨᱮᱜᱮ ᱠᱩᱸᱭᱰᱤ ᱫᱚ ᱦᱩᱭᱩᱜᱼᱟ, ᱵᱟᱠᱷᱟᱡ ᱯᱟᱞᱮ ᱠᱩᱸᱭᱰᱤ ᱪᱮᱫ ᱠᱟᱱᱟ? ᱟᱨ ᱢᱟᱛᱠᱚᱢ ᱫᱚ ᱵᱟᱦᱟ ᱠᱟᱱᱟ ᱟᱨ ᱠᱩᱸᱭᱰᱤ ᱫᱚ ᱡᱚ ᱠᱟᱱᱟ᱾ ᱟᱨ ᱚᱱᱟ ᱫᱟᱹᱞ ᱟᱞᱮ ᱟᱨᱠᱤ ᱠᱩᱸᱭᱰᱤ ᱦᱟᱸᱜ, ᱚᱸᱰᱮ ᱫᱟᱹᱞ ᱟᱞᱮ, ᱫᱟᱹᱞ ᱦᱚᱸᱯᱮ ᱧᱮᱞᱟ᱾ ᱟᱫᱚ ᱚᱱᱟ ᱜᱮᱠᱚ ᱫᱟᱹᱞ ᱛᱮᱥᱮ ᱚᱱᱟ ᱜᱮᱠᱚ ᱥᱩᱱᱩᱢᱟ, ᱚᱱᱟ ᱜᱮᱠᱚ ᱠᱩᱸᱭᱰᱤ ᱥᱩᱱᱩᱢ, ᱢᱟᱱᱮ ᱥᱚᱦᱨᱟᱭ ᱠᱚᱨᱮ ᱡᱟᱦᱟᱸ ᱰᱟᱝᱨᱤ ᱠᱚᱵᱚᱱ ᱚᱡᱚᱜ ᱟᱠᱚᱣᱟ ᱥᱮ, ᱚᱱᱟ ᱫᱚ ᱱᱚᱜᱼᱚ ᱱᱚᱰᱮ ᱠᱷᱚᱡ ᱜᱮ, ᱚᱱᱟ ᱠᱩᱸᱭᱰᱤ ᱠᱷᱚᱡᱟᱜ ᱜᱮ ᱥᱩᱱᱩᱢ ᱵᱮᱱᱟᱜᱼᱟ᱾ ᱟᱫᱚ ᱩᱱᱠᱩ ᱠᱩᱸᱭᱰᱤ ᱠᱚ ᱦᱟᱞᱟᱝᱮᱫ ᱛᱟᱞᱮᱭᱟ᱾ ᱟᱫᱚ ᱚᱱᱟ ᱤᱫᱤ ᱦᱩᱭᱩᱜᱼᱟ, ᱯᱩᱴᱩᱡ ᱩᱰᱩᱝ ᱦᱩᱭᱩᱜᱼᱟ, ᱚᱱᱟ ᱵᱤᱞᱤᱜᱼᱟ ᱥᱮ ᱚᱠᱟ ᱞᱮᱠᱟ᱾ ᱪᱚᱞᱚ ᱧᱮᱞ ᱞᱮᱜᱮ ᱵᱚᱱ, ᱠᱩᱸᱭᱰᱤ ᱫᱟᱨᱮ ᱵᱩᱴᱟᱹ ᱥᱮᱫ ᱜᱮᱵᱚᱱ ᱪᱟᱞᱟᱣ ᱞᱮᱱ ᱜᱮ᱾ ᱟᱨ ᱡᱟᱦᱟᱸᱭ ᱠᱚᱯᱮ ᱧᱮᱞ ᱟᱠᱟᱫ ᱛᱟᱵᱚᱱᱟ, ᱩᱱᱠᱩ ᱫᱚ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱡᱟᱦᱟᱸᱭ ᱠᱚ ᱵᱟᱯᱮ ᱧᱮᱞ ᱟᱠᱟᱫᱟ, ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱚᱞᱚ ᱵᱚᱱ ᱫᱟᱨᱮ ᱵᱩᱴᱟᱹ ᱥᱮᱫ ᱜᱮ ᱦᱟᱞᱟᱝ ᱞᱮᱜᱮ ᱵᱚᱱ᱾ ᱱᱚᱜᱼᱚ ᱱᱚᱝᱠᱟ ᱠᱚ ᱦᱟᱞᱟᱝ ᱠᱟᱫᱟ, ᱱᱚᱣᱟ ᱠᱚᱨᱮ ᱠᱚ ᱯᱩᱴᱷᱩᱡ ᱠᱟᱫᱟ᱾ ᱱᱚᱜᱼᱚᱭ ᱛᱟᱨᱟᱱ ᱡᱚ ᱠᱚ, ᱱᱚᱜᱼᱚᱭ ᱛᱟᱨᱟᱱ᱾ ᱱᱚᱜᱼᱚᱭ ᱦᱟᱹᱱᱠᱩ ᱠᱚ ᱪᱷᱩᱴᱟᱹᱣ ᱠᱟᱱᱟ᱾ ᱱᱚᱝᱠᱟᱱᱟᱜ ᱦᱟᱞᱟᱝ ᱵᱤᱱ, ᱱᱚᱝᱠᱟᱱᱟᱜ᱾ ᱱᱚᱜᱼᱚᱭ᱾ ᱜᱤᱫᱽᱨᱟᱹ ᱠᱤᱱ ᱫᱚ ᱵᱚᱞᱮ ᱵᱟᱹᱠᱤᱱ ᱧᱮᱞ ᱟᱠᱟᱫᱼᱟ᱾ ᱢᱟ᱾ ᱢᱟᱢᱚ ᱚᱲᱟᱜ ᱨᱮᱠᱤᱱ ᱧᱮᱞ᱾ ᱦᱳᱭ, ᱱᱚᱜᱼᱚ ᱱᱚᱝᱠᱟᱱᱟᱜ ᱦᱟᱞᱟᱝ ᱵᱤᱱ, ᱛᱤᱱᱟᱹᱜ ᱯᱮ ᱦᱟᱞᱟᱝ ᱫᱟ ᱚᱠᱚᱭ? ᱩᱱᱠᱩ ᱦᱟᱞᱟᱝ ᱠᱚ ᱪᱷᱩᱴᱟᱹᱣ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱛᱟᱨᱟᱱ ᱫᱟᱨᱮ ᱫᱚ, ᱱᱚᱜᱼᱚᱭ, ᱟᱫᱚ ᱢᱟᱛᱠᱚᱢ ᱫᱟᱨᱮ ᱠᱟᱱᱟ᱾ ᱦᱮᱸ? ᱢᱟᱥᱮ, ᱢᱟᱥᱮ, ᱢᱟᱥᱮ᱾ ᱤᱭᱟ᱾ ᱟᱨ ᱱᱚᱣᱟ ᱜᱮ ᱦᱟᱸᱜ᱾ ᱦᱳᱭ, ᱦᱳᱭ᱾ ᱟᱨ ᱱᱩᱭ ᱵᱟᱹᱦᱩ ᱠᱩᱲᱤ ᱫᱚᱢᱮ ᱦᱟᱞᱟᱝ ᱮᱫᱟᱭ᱾ ᱫᱚᱢᱮ ᱦᱟᱞᱟᱝ ᱮ ᱪᱷᱩᱴᱟᱹᱣ ᱠᱟᱱᱟ᱾ ᱱᱚᱜᱼᱚᱭ ᱯᱚᱪᱚᱨ ᱞᱮᱠᱷᱟᱱ, ᱦᱟᱱᱮ ᱯᱚᱪᱚᱨ ᱞᱮᱠᱷᱟᱱ ᱱᱚᱝᱠᱟ ᱧᱮᱞᱚᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱚᱪᱚᱨ ᱠᱟᱫᱟ ᱱᱚᱜᱼᱚᱭ᱾ ᱱᱚᱜᱼᱚ ᱱᱚᱝᱠᱟ ᱵᱷᱤᱛᱤᱨ ᱨᱮ, ᱟᱫᱚ ᱚᱱᱟᱜᱮ ᱚᱸᱰᱮ ᱠᱷᱚᱡ ᱜᱮ ᱫᱟᱹᱞ ᱦᱩᱭᱩᱜᱼᱟ᱾ ᱚᱱᱮ ᱯᱮ ᱧᱮᱞ ᱫᱟᱲᱮᱭᱟᱜ ᱠᱟᱱᱟ᱾ ᱟᱨ ᱫᱟᱹᱞ ᱞᱮᱠᱷᱟᱱ ᱚᱱᱟ ᱠᱩᱸᱭᱰᱤ ᱥᱩᱱᱩᱢ᱾ ᱩᱱᱤ ᱫᱚ ᱠᱩᱸᱭᱰᱤ ᱦᱟᱞᱟᱝ ᱠᱩᱲᱤ ᱠᱟᱱ ᱜᱮᱭᱟ ᱵᱟᱹᱵᱩ, ᱠᱩᱸᱭᱰᱤ ᱦᱟᱞᱟᱝ ᱦᱟᱞᱟᱝ ᱛᱮᱜᱮ ᱦᱟᱨᱟ ᱟᱠᱟᱱᱟᱭ᱾ ᱠᱟᱹᱴᱤᱡ ᱠᱷᱚᱡᱟᱜ ᱠᱩᱸᱭᱰᱤ ᱦᱟᱞᱟᱝ ᱠᱟᱫᱟ ᱵᱟᱝᱢᱟ ᱥᱟᱹᱨᱤ ᱥᱮ᱾ ᱱᱚᱜᱼᱚᱭ ᱫᱚᱢᱮ ᱫᱟᱨᱮ ᱫᱚ, ᱤᱧ ᱫᱚ ᱱᱟᱹᱭᱦᱟᱹᱨ ᱨᱮᱜᱮ ᱱᱚᱣᱟ ᱫᱚ ᱢᱤᱱᱟᱹᱧᱟ, ᱟᱞᱮ ᱟᱹᱛᱩ ᱫᱚ ᱵᱟᱝ ᱠᱟᱱᱟ, ᱱᱟᱹᱭᱦᱟᱹᱨ ᱨᱮᱜᱮᱧ ᱦᱮᱡ ᱟᱠᱟᱱᱟ᱾ ᱚᱱᱮ ᱛᱚᱨᱟ, ᱚᱱᱮ ᱯᱮ ᱧᱮᱞ ᱫᱟᱲᱮᱭᱟᱜ ᱠᱟᱱᱟ, ᱚᱱᱮ ᱠᱚ ᱡᱚ ᱠᱟᱱᱟ, ᱚᱱᱮ ᱱᱚᱜᱼᱚᱭ᱾ ᱟᱨ ᱱᱮᱥ ᱫᱚ ᱠᱟᱹᱴᱤᱡ ᱵᱮᱥᱤ ᱧᱚᱜ ᱜᱮ ᱠᱩᱸᱭᱰᱤ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱦᱚᱸ ᱥᱩᱨ ᱨᱮ ᱡᱚ ᱠᱟᱱᱟ, ᱱᱚᱜᱼᱚᱭ ᱠᱚ, ᱱᱚᱜᱼᱚᱭ ᱠᱚ᱾ ᱱᱚᱣᱟ ᱫᱚ ᱡᱚ ᱠᱟᱱᱟ, ᱱᱚᱣᱟ ᱫᱟᱨᱮ ᱠᱟᱱᱟ, ᱦᱟᱱᱠᱤᱱ ᱠᱤᱱ ᱯᱩᱴᱷᱩᱡ ᱛᱮᱠᱤᱱ ᱵᱟᱲᱟᱭ ᱦᱚᱪᱚᱭᱮᱫᱟ ᱩᱱᱠᱤᱱ᱾ ᱩᱱᱠᱤᱱ ᱫᱚ ᱠᱩᱸᱭᱰᱤ ᱦᱚᱸ ᱵᱟᱹᱠᱤᱱ ᱧᱮᱞ ᱟᱠᱟᱫᱟ, ᱵᱟᱹᱠᱤᱱ ᱵᱟᱲᱟᱭᱟ᱾ ᱩᱱᱠᱤᱱ ᱜᱤᱫᱽᱨᱟᱹ ᱦᱚᱸ ᱛᱟᱦᱮᱸᱭᱮᱱᱟ, ᱯᱳᱭᱞᱳ ᱠᱤᱱ ᱧᱮᱞ ᱮᱫᱟ᱾ ᱟᱨ ᱤᱧ ᱦᱚᱸ ᱵᱟᱹᱧ ᱧᱮᱞ ᱟᱠᱟᱫᱟ ᱠᱩᱸᱭᱰᱤ ᱠᱚᱫᱚ᱾ ᱵᱟᱲᱟᱭᱟᱹᱧ ᱥᱩᱱᱩᱢ ᱚᱠᱟ ᱠᱷᱚᱡᱟᱜ, ᱚᱱᱟ ᱫᱚ ᱵᱟᱹᱧ ᱵᱟᱲᱟᱭᱟ᱾ ᱟᱨ ᱱᱚᱜᱼᱚᱭ ᱦᱟᱸᱜ ᱦᱟᱞᱟᱝ ᱦᱩᱭᱱᱟ᱾ ᱟᱨ ᱦᱟᱞᱟᱝ ᱟᱞᱮ ᱛᱤᱱᱟᱹᱜ ᱜᱟᱱ ᱞᱮ ᱦᱟᱞᱟᱝ ᱮᱫᱟ ᱦᱟᱸᱜ, ᱧᱮᱞ ᱛᱟᱵᱚᱱ ᱯᱮ ᱦᱟᱸᱜ, ᱦᱟᱞᱟᱝ ᱞᱮ ᱪᱷᱩᱴᱟᱹᱣ ᱠᱟᱱᱟ ᱦᱟᱸᱜ᱾ ᱟᱨ ᱤᱧ ᱫᱚ ᱵᱟᱹᱧ ᱦᱟᱞᱟᱝ ᱮᱫᱟ, ᱤᱧ ᱫᱚ ᱠᱷᱟᱹᱞᱤ ᱵᱚᱠᱛᱤᱛᱟᱭ ᱛᱟᱞᱮᱭᱟ᱾ ᱟᱨ ᱤᱧ ᱫᱚ ᱦᱟᱸᱜ ᱛᱟᱨᱯᱚᱨᱮᱧ ᱦᱟᱞᱟᱝ ᱵᱟᱝ ᱦᱟᱞᱟᱝ ᱠᱟᱹᱴᱤᱡ ᱤᱧ ᱜᱚᱲᱚ ᱟᱠᱚ ᱜᱮ᱾ ᱪᱷᱩᱴᱟᱹᱣ ᱞᱮᱱ ᱜᱤᱧ ᱤᱧ ᱦᱚᱸ ᱵᱮᱠᱟᱨ ᱪᱮᱫᱟᱜ, ᱵᱚᱠᱛᱤᱛᱟ ᱞᱮᱠᱷᱟᱱ ᱫᱚ ᱵᱟᱝ ᱜᱟᱱᱚᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱠᱩᱸᱭᱰᱤ ᱞᱮ ᱦᱟᱞᱟᱝ ᱦᱩᱭᱞᱩ ᱠᱮᱫᱟ᱾ ᱱᱤᱛᱚᱜ ᱫᱚ ᱚᱲᱟᱜ ᱞᱮ ᱪᱟᱞᱟᱜᱼᱟ᱾ ᱟᱨ ᱚᱲᱟᱜ ᱪᱟᱞᱟᱣ ᱠᱟᱛᱮ ᱚᱱᱟ ᱠᱩᱸᱭᱰᱤ ᱦᱟᱸᱜ ᱚᱠᱟ ᱞᱮᱠᱟ ᱠᱚ ᱡᱚᱵᱮᱭᱟ ᱦᱟᱸᱜ ᱫᱟᱜ ᱨᱮ, ᱚᱱᱟ ᱞᱮ ᱫᱮᱠᱷᱟᱣ ᱟᱯᱮᱭᱟ᱾ ᱡᱚᱵᱮ ᱠᱟᱛᱮ ᱪᱮᱫᱠᱟ ᱠᱚ ᱚᱣᱟᱨ ᱛᱮ ᱪᱮᱫᱠᱟ ᱠᱚ ᱪᱤᱠᱟᱹᱭᱟ, ᱫᱟᱹᱞ ᱟᱠᱚ, ᱫᱟᱹᱞ ᱠᱟᱛᱮ ᱠᱚ ᱦᱟᱸᱜ ᱯᱮᱥᱟᱣ ᱜᱮᱭᱟ᱾ ᱯᱮᱥᱟᱣ ᱦᱤᱞᱳᱜ ᱫᱚᱧ ᱫᱮᱠᱷᱟᱣ ᱫᱟ ᱥᱮ ᱵᱟᱝ, ᱫᱟᱹᱞ ᱫᱷᱟᱹᱵᱤᱡ ᱫᱚᱧ ᱫᱮᱠᱷᱟᱣ ᱟᱯᱮᱭᱟ᱾ ᱛᱮᱦᱮᱧ ᱜᱮ ᱫᱟᱹᱞ ᱟᱞᱮ ᱡᱮᱦᱮᱛᱩ ᱦᱟᱸᱜ ᱢᱮᱱᱟᱜ ᱛᱟᱞᱮᱭᱟ, ᱞᱟᱦᱟ ᱛᱮᱱᱟᱜ ᱞᱮ ᱡᱚᱵᱮ ᱠᱟᱫᱟ᱾ ᱟᱨ ᱱᱚᱣᱟ ᱞᱮ ᱤᱫᱤ ᱛᱮᱞᱮ ᱩᱫᱩᱜ ᱟᱯᱮᱭᱟ ᱦᱟᱸᱜ ᱚᱠᱟ ᱞᱮᱠᱟ ᱯᱨᱚᱥᱮᱥ ᱟᱨᱠᱤ, ᱦᱟᱞᱟᱝ ᱠᱷᱚᱡᱟᱜ ᱞᱮ ᱫᱮᱠᱷᱟᱣ ᱟᱯᱮᱭᱟ ᱚᱱᱟ ᱛᱮ᱾ ᱟᱨ ᱛᱤᱱᱟᱹᱜ ᱜᱟᱱ ᱞᱮ ᱦᱟᱞᱟᱝ ᱠᱮᱫᱟ ᱚᱱᱟ ᱦᱚᱸᱞᱮ ᱩᱫᱩᱜ ᱟᱯᱮ ᱠᱟᱱᱟ᱾ ᱞᱟᱸᱜᱟ ᱟᱠᱟᱱ ᱛᱟᱞᱮᱭᱟ ᱵᱟᱹᱦᱩ ᱠᱩᱲᱤ ᱛᱩᱞ ᱛᱮ᱾ ᱦᱟᱹᱱᱤ ᱞᱟᱸᱜᱟ ᱪᱟᱵᱟ ᱟᱠᱟᱱᱟ, ᱡᱟᱞᱟᱜ ᱡᱟᱯᱟᱜ ᱧᱤᱨ ᱦᱚᱲ ᱞᱮᱠᱟ ᱧᱮᱞᱚᱜ ᱠᱟᱱᱟ ᱦᱟᱹᱱᱤ ᱫᱚ ᱨᱮ᱾ ᱛᱤᱱᱟᱹᱜ ᱮᱢ ᱦᱟᱞᱟᱝ ᱠᱮᱫᱟ? ᱞᱟᱸᱜᱟ ᱪᱟᱵᱟᱭᱮᱱᱟᱹᱧ ᱱᱤᱭᱟᱹ ᱦᱟᱞᱟᱝ ᱛᱮᱜᱮ᱾ ᱟᱹᱰᱤ ᱫᱤᱱ ᱠᱷᱚᱱ ᱵᱟᱹᱧ ᱦᱟᱞᱟᱝ ᱠᱟᱫᱟ ᱥᱮ᱾ ᱱᱚᱣᱟ ᱛᱟᱞᱮ ᱡᱷᱚᱞᱟ᱾ ᱞᱟᱸᱜᱟ ᱪᱟᱵᱟ ᱜᱚᱫ ᱱᱟ᱾ ᱱᱚᱣᱟ ᱨᱮᱞᱮ ᱦᱟᱞᱟᱝ ᱠᱟᱫᱟ, ᱛᱟᱞᱟ ᱡᱷᱚᱞᱟ ᱞᱮ ᱦᱟᱞᱟᱝ ᱠᱟᱫᱟ ᱱᱚᱣᱟ ᱨᱮ᱾ ᱟᱨ ᱦᱟᱹᱱᱠᱤᱱ ᱛᱟᱨᱟᱱ ᱵᱟᱹᱵᱩ ᱛᱟᱹᱠᱤᱱ ᱦᱟᱱᱛᱮ ᱨᱮᱠᱤᱱ ᱠᱷᱮᱞ ᱠᱟᱱᱟ᱾ ᱦᱟᱹᱱᱠᱤᱱ ᱛᱟᱨᱟᱱ᱾ ᱱᱤᱛᱚᱜ ᱫᱚᱵᱚᱱ ᱪᱟᱞᱟᱣ ᱞᱮᱱ ᱜᱮ ᱚᱲᱟᱜ ᱥᱮᱫ, ᱟᱨ ᱚᱲᱟᱜ ᱨᱮ ᱪᱟᱞᱟᱣ ᱠᱟᱛᱮᱫ ᱟᱨᱚ ᱦᱟᱸᱜ ᱫᱟᱹᱞ ᱦᱩᱭᱩᱜᱼᱟ᱾ ᱟᱨ ᱛᱮᱦᱮᱧ ᱫᱚ ᱢᱳᱥᱚᱢ ᱟᱹᱰᱤ ᱡᱩᱛᱟ, ᱟᱹᱰᱤ ᱪᱮᱦᱨᱟ ᱵᱩᱡᱷᱟᱹᱜ ᱠᱟᱱᱟ, ᱢᱟᱱᱮ ᱜᱚᱨᱚᱢ ᱫᱚ ᱜᱚᱨᱚᱢ ᱠᱟᱱᱟ᱾ ᱠᱤᱱᱛᱩ ᱩᱢᱩᱞ ᱠᱟᱜᱼᱟᱭ ᱥᱮ, ᱛᱚᱵᱩ ᱨᱮᱦᱚᱸ ᱵᱷᱟᱜᱮ ᱵᱩᱡᱷᱟᱹᱜ ᱠᱟᱱᱟ ᱟᱨᱠᱤ᱾ ᱟᱨ ᱱᱚᱣᱟ ᱯᱮ ᱧᱮᱞ ᱮᱫᱟ, ᱱᱚᱰᱮ ᱢᱟᱛᱠᱚᱢ ᱫᱟᱨᱮ ᱯᱩᱨᱟᱹ ᱢᱮᱱᱟᱜᱼᱟ᱾ ᱱᱚᱣᱟ ᱢᱟᱛᱠᱚᱢ ᱫᱟᱨᱮ, ᱱᱚᱣᱟ ᱢᱟᱛᱠᱚᱢ ᱫᱟᱨᱮ, ᱦᱟᱱᱮ ᱦᱟᱱᱛᱮ ᱨᱮ ᱢᱟᱛᱠᱚᱢ ᱫᱟᱨᱮ, ᱠᱷᱟᱹᱞᱤ ᱢᱟᱛᱠᱚᱢ ᱫᱟᱨᱮ ᱜᱮ ᱱᱚᱰᱮ ᱫᱚ ᱟᱨᱠᱤ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱩᱸᱭᱰᱤ ᱠᱚ ᱪᱮᱫᱠᱟ ᱯᱩᱴᱷᱩᱡ ᱠᱮᱫᱟ ᱱᱚᱰᱮ ᱜᱮ᱾ ᱟᱨ ᱪᱚᱞᱚ, ᱪᱟᱞᱟᱣ ᱦᱩᱭ ᱞᱮᱱ ᱱᱤᱛᱚᱜ ᱫᱚ ᱚᱲᱟᱜ ᱥᱮᱫ᱾ ᱠᱩᱸᱭᱰᱤ ᱞᱮ ᱦᱟᱞᱟᱝ ᱟᱹᱜᱩ ᱠᱮᱫᱟ, ᱱᱤᱛᱚᱜ ᱚᱲᱟᱜ ᱞᱮ ᱦᱮᱡ ᱮᱱᱟ᱾ ᱟᱨ ᱢᱟᱥᱮ ᱩᱫ ᱛᱟᱵᱚᱱ ᱢᱮ, ᱛᱤᱱᱟᱹᱜ ᱜᱟᱱ ᱦᱩᱭᱱᱟ᱾ ᱦᱟᱱᱮ ᱚᱱᱮ ᱦᱩᱭᱮᱱ ᱛᱟᱞᱮᱭᱟ ᱠᱩᱸᱭᱰᱤ, ᱚᱱᱮ ᱩᱱᱟᱹᱜ ᱜᱟᱱ᱾ ᱟᱨ ᱟᱫᱚ ᱚᱱᱟ ᱫᱚ ᱦᱟᱸᱜ ᱚᱱᱠᱟ ᱯᱩᱴᱷᱩᱡ ᱦᱩᱭᱩᱜᱼᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱡᱟᱝ ᱱᱚᱝᱠᱟ ᱯᱩᱴᱷᱩᱡ ᱦᱩᱭᱩᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱴᱩᱠᱩᱡ ᱞᱮ ᱡᱚᱵᱮ ᱠᱟᱫᱟ ᱟᱨ ᱱᱚᱣᱟ ᱞᱮ ᱚᱣᱟᱨ ᱠᱟᱫᱟ ᱦᱟᱸᱜ᱾ ᱟᱫᱚ ᱱᱚᱣᱟ ᱫᱚ ᱦᱟᱸᱰᱮ ᱞᱮ ᱤᱫᱤᱭᱟ ᱦᱟᱸᱜ, ᱦᱟᱸᱰᱮ ᱞᱮ ᱠᱚᱴᱮᱡᱟ, ᱠᱚᱴᱮᱡ ᱜᱷᱟᱥᱟᱣ ᱦᱩᱭᱩᱜᱼᱟ ᱫᱷᱤᱨᱤ ᱛᱮ, ᱥᱮᱬᱟ ᱥᱮᱬᱟ ᱫᱷᱤᱨᱤ ᱢᱮᱱᱟᱜ ᱛᱟᱞᱮᱭᱟ᱾ ᱟᱫᱚ ᱚᱱᱟ ᱫᱷᱤᱨᱤ ᱛᱮᱞᱮ ᱜᱷᱟᱥᱟᱣᱟ ᱦᱟᱸᱜ, ᱟᱫᱚ ᱚᱱᱟ ᱫᱟᱹᱞᱟᱹᱜᱼᱟ ᱦᱟᱸᱜ᱾ ᱟᱨ ᱫᱟᱹᱞ ᱞᱮᱱᱠᱷᱟᱱ ᱜᱮ ᱟᱫᱚ ᱚᱱᱟ ᱫᱟᱹᱞ ᱛᱟᱥᱮ ᱠᱟᱛᱮᱫ ᱟᱫᱚ ᱞᱮᱱ ᱤᱫᱤ ᱦᱩᱭᱩᱜᱼᱟ᱾ ᱚᱱᱟ ᱛᱟᱭᱚᱢ ᱛᱟᱥᱮ ᱠᱟᱫᱟᱞᱮ, ᱚᱱᱟ ᱫᱟᱹᱞ ᱠᱟᱫᱟᱞᱮ ᱚᱱᱟ ᱛᱟᱭᱚᱢ᱾ ᱟᱫᱚ ᱚᱱᱟ ᱫᱚᱞᱮ ᱛᱟᱥᱮ ᱠᱟᱜᱼᱟ ᱞᱮ ᱦᱟᱸᱜ᱾ ᱟᱫᱚ ᱱᱚᱣᱟ ᱠᱚᱜᱮ ᱦᱟᱸᱜ ᱞᱮᱱ ᱞᱮᱠᱷᱟᱱ ᱜᱮ ᱠᱩᱸᱭᱰᱤ ᱥᱩᱱᱩᱢ ᱠᱚᱪᱲᱟ ᱛᱮᱞ ᱦᱩᱭᱩᱜᱼᱟ ᱟᱫᱚ᱾ ᱟᱨ ᱱᱚᱣᱟ ᱜᱮ ᱯᱩᱴᱷᱩᱡ ᱜᱮ ᱪᱷᱩᱴᱟᱹᱣ ᱟᱠᱟᱱ ᱛᱟᱞᱮᱭᱟ ᱦᱮᱡ ᱥᱟᱶᱛᱮ ᱱᱩᱠᱤᱱ ᱛᱟᱨᱟ ᱯᱩᱴᱷᱩᱡ ᱠᱤᱱ ᱪᱷᱩᱴᱟᱹᱣ ᱠᱟᱱᱟ᱾ ᱱᱚᱣᱟ ᱞᱮ ᱯᱩᱴᱷᱩᱡ ᱦᱤᱞᱳ ᱠᱮᱫᱟ ᱠᱤᱱ, ᱟᱨ ᱱᱤᱛᱚᱜ ᱫᱚᱞᱮ ᱪᱟᱞᱟᱜᱼᱟ ᱦᱟᱸᱰᱮ ᱦᱟᱸᱜ, ᱫᱟᱹᱞ ᱟᱞᱮ᱾ ᱟᱨ ᱚᱠᱟ ᱞᱮᱠᱟ ᱞᱮ ᱫᱟᱹᱞ ᱫᱟ ᱦᱟᱸᱜ ᱧᱮᱞ ᱛᱟᱵᱚᱱ ᱯᱮ᱾ ᱱᱚᱜᱼᱚ ᱱᱚᱝᱠᱟ ᱯᱩᱴᱷᱩᱡ ᱠᱟᱛᱮ ᱚᱱᱮ ᱪᱚᱠᱟᱜ ᱠᱚ, ᱚᱱᱟ ᱫᱚ ᱪᱮᱫ ᱠᱚ ᱞᱟᱹᱭᱟ, ᱵᱟᱠᱲᱮ ᱥᱮ ᱪᱮᱫ ᱠᱚ ᱞᱟᱹᱭᱟ, ᱚᱱᱟ ᱪᱚᱠᱟᱜ ᱛᱮᱫ ᱫᱚ ᱵᱟᱠᱲᱮ ᱠᱚ ᱞᱟᱹᱭᱟ ᱟᱨᱠᱤ, ᱱᱚᱣᱟ ᱫᱚ ᱠᱩᱸᱭᱰᱤ ᱠᱚ ᱞᱟᱹᱭᱟ᱾ ᱟᱨ ᱫᱟᱹᱞ ᱞᱮᱱᱠᱷᱟᱱ ᱫᱚ ᱚᱱᱟ ᱫᱚ ᱠᱩᱸᱭᱰᱤ ᱜᱮ ᱟᱨᱠᱤ, ᱠᱩᱸᱭᱰᱤ ᱨᱮᱱᱟᱜ ᱥᱩᱱᱩᱢ ᱵᱮᱱᱟᱜᱼᱟ ᱦᱟᱸᱜ᱾ ᱟᱫᱚ ᱧᱮᱞ ᱠᱟᱫᱟ ᱯᱮ ᱛᱟᱦᱚᱞᱮ ᱚᱱᱟ ᱠᱚ᱾ ᱟᱨ ᱡᱟᱦᱟᱸᱭ ᱠᱚ ᱵᱟᱯᱮ ᱧᱮᱞ ᱠᱟᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱯᱮ ᱧᱮᱞ ᱠᱟᱫᱟ, ᱱᱚᱣᱟ ᱟᱹᱛᱩ ᱥᱩᱨ ᱥᱩᱯᱩᱨ ᱨᱮᱱ ᱦᱚᱲ ᱠᱚᱯᱮ ᱧᱮᱞ ᱮᱫᱟ, ᱤᱧᱟᱹᱜ ᱱᱟᱹᱭᱦᱟᱹᱨ ᱢᱟᱱᱮ ᱥᱩᱨ ᱥᱩᱯᱩᱨ ᱠᱚᱨᱮᱱ, ᱩᱱᱠᱩ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱣᱟᱜ ᱠᱩᱸᱭᱰᱤ ᱫᱟᱨᱮ ᱢᱮᱱᱟᱜᱼᱟ, ᱩᱱᱠᱩ ᱦᱚᱸ ᱞᱟᱹᱭ ᱛᱟᱵᱚᱱ ᱯᱮ, ᱦᱟᱞᱟᱝ ᱪᱟᱞᱟᱣ ᱦᱩᱭᱩᱜᱼᱟ ᱛᱟᱦᱚᱞᱮ᱾ ᱚᱣᱟᱨ ᱮᱫ ᱛᱟᱞᱮᱭᱟ, ᱚᱱᱮ ᱯᱮ ᱧᱮᱞ ᱫᱟᱲᱮᱭᱟᱜ ᱠᱟᱱᱟ, ᱚᱱᱮ ᱚᱱᱠᱟ ᱚᱱᱟ ᱠᱚ ᱚᱣᱟᱨ ᱮᱫᱟ᱾ ᱟᱨ ᱚᱱᱮ ᱚᱱᱟ ᱚᱣᱟᱨ ᱠᱟᱛᱮ ᱟᱫᱚᱞᱮ ᱤᱫᱤᱭᱟ ᱦᱟᱸᱜ ᱦᱟᱸᱰᱮ ᱦᱟᱸᱜ, ᱢᱤᱫᱴᱮᱱ PCC ᱠᱟᱫᱟ ᱠᱚ, ᱚᱱᱟ ᱥᱚᱲᱚᱠ ᱪᱮᱛᱟᱱ ᱨᱮ ᱫᱷᱤᱨᱤ ᱛᱮᱞᱮ ᱜᱷᱟᱥᱟᱣᱟ ᱦᱟᱸᱜ᱾ ᱚᱱᱮ ᱚᱣᱟᱨ ᱠᱮᱫ ᱛᱟᱞᱮᱭᱟᱭ, ᱟᱫᱚ ᱚᱱᱟ ᱫᱚ ᱦᱟᱸᱜ ᱞᱮ ᱤᱫᱤᱭᱟ ᱱᱤᱛᱚᱜ ᱫᱚ ᱦᱟᱸᱰᱮ, ᱫᱷᱤᱨᱤ ᱛᱮᱞᱮ ᱜᱷᱟᱥᱟᱣᱟ᱾ ᱚᱱᱟ ᱫᱚ ᱢᱤᱫ ᱤᱭᱟᱹ ᱦᱩᱭᱱᱟ, ᱢᱤᱫ ᱜᱟᱢᱞᱟ ᱦᱩᱭᱱᱟ ᱵᱟᱝ? ᱦᱮᱸ, ᱤᱱᱟᱹ ᱠᱷᱟᱱ ᱜᱮ᱾ ᱟᱨ ᱱᱤᱛᱚᱜ ᱫᱚᱦᱲᱟ ᱛᱤᱧ ᱡᱚᱵᱮᱭᱟ᱾ ᱟᱨ ᱱᱤᱛᱚᱜ ᱟᱨᱚ ᱫᱚᱦᱲᱟ ᱛᱮ ᱦᱟᱱᱟ ᱞᱮ ᱯᱩᱴᱷᱩᱡ ᱠᱮᱫ ᱫᱚ, ᱚᱱᱟ ᱡᱚᱵᱮ ᱛᱟᱞᱮᱭᱟ᱾ ᱟᱫᱚ ᱱᱤᱛᱚᱜ ᱫᱚᱞᱮ ᱜᱷᱟᱥᱟᱣ ᱟᱞᱮ ᱦᱟᱸᱜ ᱦᱟᱸᱰᱮ ᱦᱟᱸᱜ, ᱟᱫᱚᱞᱮ ᱚᱱᱟ ᱫᱟᱹᱞ ᱞᱮ ᱵᱮᱱᱟᱣᱟ, ᱫᱟᱹᱞ᱾ ᱪᱮᱫᱟᱜ ᱚᱱᱟ ᱦᱚᱸᱠᱚ ᱡᱚᱵᱮᱭᱮᱫ ᱛᱟᱞᱮᱭᱟ, ᱚᱱᱮ ᱠᱚ ᱡᱚᱵᱮᱭᱮᱫ ᱛᱟᱞᱮᱭᱟ ᱚᱱᱟ ᱫᱟᱜ ᱨᱮ᱾ ᱚᱱᱮ ᱱᱤᱛᱚᱜ ᱦᱟᱞᱟᱝ ᱟᱹᱜᱩ ᱠᱮᱫᱟ ᱚᱱᱟ ᱫᱚ᱾ ᱱᱤᱛᱚᱜ ᱞᱮ ᱦᱟᱞᱟᱝ ᱟᱹᱜᱩ ᱠᱟᱫᱟ, ᱚᱱᱟ ᱯᱩᱴᱷᱩᱡ ᱠᱟᱛᱮ ᱠᱚ ᱡᱚᱵᱮ ᱠᱮᱫ ᱛᱟᱞᱮᱭᱟ᱾ ᱟᱨ ᱱᱚᱣᱟ ᱫᱚ ᱞᱟᱦᱟᱛᱮ ᱡᱚᱵᱮ ᱛᱟᱦᱮᱸ ᱠᱟᱱᱟ ᱟᱨᱠᱤ, ᱢᱤᱫ ᱫᱤᱱ ᱞᱟᱦᱟ ᱨᱮ ᱡᱚᱵᱮ ᱛᱟᱦᱮᱸ ᱠᱟᱱᱟ᱾ ᱟᱫᱚ ᱚᱱᱟ ᱫᱚ ᱛᱮᱦᱮᱧ ᱞᱮ ᱜᱷᱟᱥᱟᱣᱟ᱾ ᱜᱷᱟᱥᱟᱣ ᱢᱟᱱᱮ ᱪᱮᱫ? ᱚᱱᱮ ᱫᱷᱤᱨᱤ ᱛᱮᱞᱮ ᱜᱷᱟᱥᱟᱣᱟ, ᱠᱚᱴᱮᱡ ᱟᱠᱚ ᱟᱹᱰᱤ ᱦᱚᱲ ᱟᱹᱰᱤ ᱨᱚᱠᱚᱢ ᱟᱨᱠᱤ᱾ ᱟᱞᱮ ᱫᱚ PCC ᱨᱮᱞᱮ ᱜᱷᱟᱥᱟᱣᱟ, ᱜᱷᱟᱥᱟᱣ ᱛᱮᱫᱚ ᱞᱚᱜᱚᱱᱚᱜᱼᱟ ᱢᱟᱨᱟᱝ ᱫᱷᱤᱨᱤ ᱛᱮ ᱦᱟᱸᱜ᱾ ᱠᱚ ᱛᱩᱞ ᱤᱫᱤᱭᱮᱫ ᱛᱟᱞᱮᱭᱟ ᱦᱟᱱᱮ ᱦᱚᱨ ᱥᱮᱫ ᱦᱟᱸᱜ᱾ ᱟᱨ ᱱᱚᱜᱼᱚᱭ ᱢᱟᱹᱞᱤ ᱵᱟᱦᱟ ᱟᱠᱟᱱ ᱛᱟᱞᱮᱭᱟ, ᱢᱟᱹᱞᱤ ᱵᱟᱦᱟ ᱱᱚᱣᱟ ᱫᱚ᱾ ᱡᱟᱦᱟᱸᱭ ᱠᱚ ᱢᱟᱹᱞᱤ ᱵᱟᱦᱟ ᱵᱟᱯᱮ ᱧᱮᱞ ᱠᱟᱫᱟ, ᱱᱚᱜᱼᱚᱭ ᱧᱮᱞ ᱛᱟᱵᱚᱱ ᱯᱮ, ᱟᱞᱮᱭᱟᱜ ᱫᱟᱨᱮ ᱢᱮᱱᱟᱜ ᱛᱟᱞᱮᱭᱟ ᱱᱚᱰᱮ᱾ ᱟᱫᱚᱞᱮ ᱵᱟᱪᱷᱟᱣᱟ ᱦᱟᱸᱜ᱾ ᱮᱠᱞᱟ ᱛᱮᱜᱮ ᱜᱟᱱᱚᱜᱼᱟ ᱨᱤᱠᱫᱟᱹ ᱫᱚ᱾ ᱡᱟᱦᱟᱸ ᱫᱷᱤᱨᱤ ᱵᱮᱥᱤ ᱵᱟᱝ ᱵᱷᱟᱹᱨᱤᱭᱟ, ᱚᱱᱟ ᱫᱮᱡ ᱦᱩᱭᱩᱜᱼᱟ, ᱵᱟᱠᱷᱟᱡ ᱱᱚᱣᱟ ᱫᱷᱤᱨᱤ ᱫᱚ ᱵᱟᱝ ᱵᱷᱟᱹᱨᱤ ᱜᱮᱛᱮ ᱮᱢᱱᱤ ᱛᱮᱜᱮ ᱜᱟᱱᱚᱜ ᱠᱟᱱᱟ, ᱮᱠᱞᱟ ᱛᱮᱜᱮ᱾ ᱟᱹᱰᱤ ᱪᱮᱦᱨᱟ ᱧᱮᱞᱚᱜᱼᱟ᱾ ᱱᱚᱣᱟ ᱯᱮ ᱧᱮᱞ ᱫᱟᱲᱮᱭᱟᱜ ᱠᱟᱱᱟ, ᱜᱷᱟᱥᱟᱣ ᱠᱤᱫᱤᱧ ᱱᱚᱣᱟ ᱫᱷᱤᱨᱤ ᱛᱮ, ᱱᱚᱜᱼᱚᱭ ᱛᱚ ᱫᱷᱤᱨᱤ, ᱚᱱᱟ ᱫᱷᱤᱨᱤ ᱛᱮ, ᱟᱨ ᱚᱱᱟ ᱫᱟᱹᱞ ᱮᱱᱟ, ᱟᱨ ᱚᱱᱟ ᱫᱟᱹᱞ ᱠᱤᱱ ᱵᱟᱪᱷᱟᱣᱮᱫᱼᱟ, ᱟᱨ ᱤᱧ ᱦᱚᱧ ᱵᱟᱪᱷᱟᱣᱟ ᱱᱤᱛᱚᱜ ᱫᱚ᱾ ᱟᱨ ᱱᱚᱣᱟ ᱫᱟᱹᱞ ᱵᱟᱪᱷᱟᱣ ᱠᱟᱛᱮ ᱥᱤᱛᱟᱹ ᱨᱮ ᱛᱟᱥᱮ ᱞᱮᱠᱷᱟᱡ ᱜᱮ ᱚᱱᱟ ᱥᱩᱱᱩᱢ ᱜᱟᱱᱚᱜᱼᱟ᱾